ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ᱾ ᱟᱨ ᱱᱚᱜᱼᱚᱭ ᱱᱤᱛᱚᱜ ᱫᱚ ᱦᱟᱴᱤᱧ ᱚᱰᱚᱠ ᱟᱠᱟᱱᱟ᱾ ᱟᱨ ᱦᱟᱴᱤᱧ ᱪᱟᱞᱟᱜ ᱠᱟᱱᱟ, ᱮᱠᱞᱟ ᱜᱤᱧ ᱛᱟᱲᱟᱢ ᱟᱠᱟᱫᱼᱟ ᱦᱚᱨ ᱦᱚᱨ ᱛᱮ᱾ ᱟᱞᱮ ᱱᱚᱣᱟ ᱟᱹᱛᱩ ᱥᱩᱨ ᱨᱮᱜᱮ ᱦᱟᱴ ᱢᱮᱱᱟᱜᱼᱟ᱾ ᱟᱨ ᱦᱟᱴ ᱨᱮ ᱪᱮᱫ ᱠᱚ ᱩᱛᱩ, ᱵᱩᱞᱩᱝ, ᱟᱲᱟᱜ ᱥᱟᱠᱟᱢ, ᱡᱚ ᱠᱚ ᱧᱟᱢᱚᱜ ᱠᱟᱱᱟ, ᱯᱚᱱᱤᱯᱚᱨᱤᱵᱟ ᱠᱚ, ᱡᱤᱞ, ᱦᱟᱹᱠᱩ ᱫᱮᱠᱷᱟᱣ ᱟᱯᱮᱭᱟ᱾ ᱪᱚᱞᱚ, ᱪᱟᱞᱟᱣ ᱞᱮᱱ ᱜᱮᱵᱚᱱ᱾ ᱦᱚᱨ ᱨᱮ ᱵᱟᱹᱱᱩᱜ ᱠᱚᱣᱟ᱾ ᱱᱚᱸᱰᱮ ᱢᱤᱫᱴᱟᱝ ᱡᱚᱴᱟᱣᱤᱧ ᱧᱟᱢ ᱠᱮᱫᱮᱭᱟ, ᱱᱩᱭ ᱟᱹᱰᱤ ᱠᱷᱟᱥ ᱜᱟᱛᱮ ᱠᱟᱱ ᱛᱤᱧᱟ᱾ ᱫᱮᱞᱟ, ᱦᱟᱴᱮᱢ ᱪᱟᱞᱟᱜ ᱠᱷᱟᱱ, ᱫᱮᱞᱟ, ᱯᱟᱸᱡᱟᱧ ᱢᱮ, ᱦᱤᱡᱩᱜ ᱢᱮ᱾ ᱚ, ᱱᱩᱭ ᱦᱤᱡᱩᱜᱼᱟ ᱛᱟᱭᱚᱢ ᱛᱟᱭᱚᱢ ᱛᱮ, ᱞᱟᱹᱭ ᱠᱮᱜᱼᱟᱭ᱾ ᱱᱚᱜᱼᱚᱭ ᱮᱠᱞᱟ ᱜᱮ ᱧᱮᱞᱮᱫᱼᱟ ᱯᱮ, ᱱᱤᱛᱜᱮ ᱫᱟᱜ ᱮ ᱡᱟᱹᱲᱤ ᱵᱟᱲᱟ ᱧᱚᱜ ᱠᱮᱜᱼᱟ, ᱨᱤᱢᱤᱞ ᱦᱚᱸ ᱨᱤᱢᱤᱞ ᱟᱠᱟᱜᱼᱟ᱾ ᱟᱪᱪᱷᱟ, ᱦᱚᱨ ᱨᱮ ᱱᱚᱜᱼᱚᱭ ᱢᱤᱫᱴᱟᱝ ᱫᱟᱫᱟᱧ ᱧᱟᱢ ᱠᱮᱫᱮᱭᱟ, ᱱᱩᱭ ᱱᱤᱛᱚᱜ ᱞᱤᱯᱷᱴ ᱮ ᱤᱢᱟᱹᱧᱟ, ᱤᱫᱤ ᱛᱚᱨᱟᱧᱟ ᱦᱟᱴ ᱫᱷᱟᱹᱵᱤᱡ᱾ ᱢᱟ᱾ ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱱᱚᱣᱟ ᱦᱩᱰᱤᱧ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱮᱠᱷᱟᱣ ᱟᱯᱮ ᱟᱞᱮ ᱟᱹᱛᱩ ᱫᱤᱥᱚᱢ ᱨᱮᱱᱟᱜ ᱦᱟᱴ ᱨᱮ ᱪᱮᱫ ᱞᱮᱠᱟ ᱢᱚᱥᱞᱟ ᱢᱩᱥᱞᱤ ᱠᱚ, ᱯᱚᱨᱤᱵᱟ ᱠᱚ, ᱦᱟᱹᱠᱩ ᱠᱚ, ᱡᱤᱞ ᱠᱚ ᱪᱮᱫ ᱞᱮᱠᱟ ᱡᱚᱢᱟᱜ ᱠᱚ ᱧᱟᱢᱚᱜ ᱠᱟᱱᱟ, ᱤᱧ ᱫᱮᱠᱷᱟᱣ ᱟᱯᱮᱭᱟ᱾ ᱫᱮᱞᱟ ᱵᱚᱱ ᱧᱮᱞ ᱞᱮᱜᱮ, ᱪᱚᱞᱚ ᱵᱚᱱ᱾ ᱦᱮᱸ, ᱱᱚᱨᱮᱱᱫᱨᱚ ᱵᱷᱟᱭ ᱥᱟᱞᱟᱜ ᱧᱟᱯᱟᱢ ᱦᱩᱭᱱᱟ᱾ ᱟᱨ ᱧᱮᱞ ᱵᱟᱲᱟ ᱟᱠᱟᱫᱮ ᱜᱮᱭᱟᱯᱮ, ᱱᱩᱭ ᱫᱚ ᱟᱹᱰᱤᱜᱟᱱ ᱥᱟᱱᱛᱟᱲ ᱮᱞᱵᱟᱢ ᱠᱚᱨᱮ ᱦᱚᱸᱭ ᱠᱟᱹᱢᱤ ᱟᱠᱟᱫᱼᱟ, ᱢᱮᱱᱫᱚ ᱠᱟᱵᱩ ᱛᱨᱤᱯᱟᱴᱷᱤ ᱯᱨᱚᱰᱟᱠᱥᱚᱱ ᱨᱮ᱾ ᱟᱨ ᱱᱚᱰᱮ ᱪᱟᱣᱢᱤᱱ ᱫᱚᱠᱟᱱᱮ ᱟᱹᱜᱩ ᱞᱮᱫ ᱛᱟᱦᱮᱸᱫ, ᱟᱠᱚ ᱠᱚ ᱟᱹᱠᱷᱨᱤᱧᱮᱫ ᱛᱟᱦᱮᱸᱫ ᱪᱟᱣᱢᱤᱱ ᱠᱚ, ᱮᱜᱽᱨᱳᱞ ᱠᱚ᱾ ᱟᱫᱚᱧ ᱢᱮᱛᱟᱭ ᱠᱟᱱᱟ, "ᱪᱮᱫ ᱞᱮᱠᱟ ᱢᱮᱱᱟᱢᱟ?" ᱢᱮᱱᱮᱫᱼᱟ, "ᱱᱟᱯᱟᱭ ᱜᱮ ᱢᱤᱱᱟᱹᱧᱟ᱾" ᱟᱨ ᱡᱚᱢᱟᱜ ᱦᱚᱸ ᱟᱹᱰᱤ ᱵᱤᱱᱥᱩᱨᱟᱹ ᱠᱚ ᱪᱟᱵᱟ ᱟᱠᱟᱫᱼᱟ, ᱟᱹᱰᱤ ᱢᱚᱡᱽ ᱛᱮᱜᱮ, ᱟᱹᱰᱤ ᱵᱷᱟᱹᱜᱤ ᱜᱮ ᱟᱹᱠᱷᱨᱤᱧᱚᱜ ᱠᱟᱱ ᱛᱟᱠᱚᱣᱟ᱾ ᱟᱨ ᱱᱚᱰᱮ ᱞᱟᱹᱭᱟᱹᱧ ᱠᱟᱱᱟ ᱡᱮ ᱤᱧ ᱫᱚ ᱵᱩᱫᱷᱵᱟᱨ ᱟᱨ ᱥᱚᱱᱤᱵᱟᱨ ᱵᱟᱨᱭᱟ ᱦᱟᱴ ᱜᱤᱧ ᱦᱤᱡᱩᱜ ᱜᱮᱭᱟ᱾ ᱟᱨ ᱛᱮᱦᱮᱧ ᱫᱚ ᱦᱚᱲ ᱦᱚᱸᱠᱚ ᱠᱚᱢ ᱫᱷᱟᱨᱟ ᱜᱮᱭᱟ ᱠᱚ᱾ ᱟᱨ ᱫᱟᱜ ᱛᱟᱨᱟᱥᱤᱧ ᱵᱮᱲᱟᱭ ᱧᱩᱨ ᱵᱟᱲᱟ ᱠᱮᱜᱼᱟ ᱛᱚ, ᱡᱟᱹᱲᱤ ᱵᱟᱲᱟ ᱠᱮᱜᱼᱟ, ᱚᱱᱟᱛᱮ ᱦᱚᱲ ᱠᱚᱢ ᱧᱚᱜ ᱜᱮᱠᱚ ᱧᱮᱞᱚᱜ ᱠᱟᱱᱟ᱾ ᱱᱚᱜᱼᱚ ᱱᱚᱝᱠᱟ ᱨᱤᱢᱤᱞ ᱦᱚᱸ ᱨᱤᱢᱤᱞ ᱟᱠᱟᱫ ᱜᱮᱭᱟ, ᱚᱱᱟ ᱵᱚᱛᱚᱨ ᱛᱮ ᱦᱚᱲ ᱦᱚᱸ ᱠᱚᱢ ᱧᱚᱜ ᱜᱮᱭᱟ ᱠᱚ ᱛᱮᱦᱮᱧ ᱫᱚ᱾ ᱫᱮᱞᱟ ᱵᱷᱤᱛᱤᱨ ᱥᱮᱫ ᱵᱚᱱ ᱵᱚᱞᱚ ᱞᱮᱱ ᱜᱮ, ᱧᱮᱞ ᱞᱮᱜᱮ ᱵᱚᱱ ᱪᱮᱫ ᱠᱚ ᱦᱟᱴ ᱨᱮ ᱧᱟᱢᱚᱜ ᱠᱟᱱᱟ᱾ ᱚ, ᱱᱚᱜᱼᱚᱭ ᱛᱚᱨᱟ ᱱᱚᱰᱮ ᱧᱮᱞ ᱧᱟᱢᱚᱜ ᱠᱟᱱᱟ ᱵᱮᱸᱜᱟᱲ, ᱡᱚᱱᱚᱲᱟ, ᱠᱟᱹᱨᱩᱭᱞᱟ, ᱠᱟᱨᱞᱟ, ᱵᱮᱸᱜᱟᱲ, ᱢᱩᱱᱜᱟᱹ ᱥᱩᱴᱤ ᱠᱚ, ᱟᱨ ᱱᱚᱜᱼᱚ ᱱᱚᱰᱮ ᱠᱟᱭᱨᱟ, ᱠᱟᱹᱱᱫᱷᱤ, ᱵᱮᱨᱮᱞᱟᱜ, ᱟᱨ ᱠᱟᱹᱬᱫᱤ ᱟᱲᱟᱜ, ᱠᱚᱲᱢᱚ ᱥᱟᱜᱚ ᱠᱚ᱾ ᱱᱚᱜᱼᱚᱭ ᱛᱚᱨᱟ ᱵᱷᱤᱛᱨᱤ ᱵᱚᱱ ᱧᱮᱞ ᱞᱮᱜᱮ ᱟᱨ ᱪᱮᱫ ᱠᱚ ᱢᱮᱱᱟᱜ ᱟᱹᱱᱤᱡ᱾ ᱵᱤᱞᱤᱭᱟᱜ ᱦᱚᱸ? ᱦᱳᱭᱟ᱾ ᱚᱱᱟ ᱯᱤᱭᱟᱨᱟ ᱪᱮᱫ ᱞᱮᱠᱟ? ᱦᱮᱸ? ᱯᱤᱭᱟᱨᱟ ᱪᱮᱫ ᱞᱮᱠᱟ? ᱡᱚᱛᱚ 20 ᱴᱟᱠᱟ᱾ ᱟᱨ ᱱᱟᱦᱟᱜ ᱫᱚ? ᱱᱚᱣᱟ ᱫᱚ 10 ᱴᱟᱠᱟ᱾ ᱱᱚᱣᱟ ᱡᱚᱛᱚ? ᱵᱷᱟᱜᱽ 10 ᱴᱟᱠᱟ᱾ ᱡᱚᱛᱚ ᱵᱟᱨᱭᱟ 20 ᱴᱟᱠᱟ᱾ ᱚ᱾ ᱟᱢ ᱴᱳᱴᱟᱞ 30 ᱴᱟᱠᱟ ᱨᱮᱱᱟᱜ ᱢᱮᱱᱟᱜᱼᱟ ᱢᱟᱞ ᱢᱮᱴᱨᱳ᱾ ᱦᱳᱭ᱾ ᱟᱨ ᱱᱚᱰᱮ ᱵᱮᱸᱜᱟᱲ ᱠᱤᱞᱳ 20 ᱴᱟᱠᱟ, ᱠᱟᱨᱞᱟ 420 ᱴᱟᱠᱟ, ᱟᱨ ᱵᱤᱞᱟᱹᱛᱤ ᱢᱟ 10 ᱴᱟᱠᱟ᱾ ᱱᱤᱛᱚᱜ ᱢᱟ ᱟᱹᱰᱤ ᱥᱚᱥᱛᱟ ᱜᱮ ᱪᱟᱹᱞᱩ ᱟᱠᱟᱱᱟ᱾ ᱟᱨ ᱠᱟᱹᱬᱫᱤ ᱟᱲᱟᱜ ᱯᱮᱭᱟ ᱨᱮ 10 ᱴᱟᱠᱟ ᱵᱤᱸᱰᱟᱹ ᱠᱚ ᱮᱢᱚᱜ ᱠᱟᱱᱟ᱾ ᱟᱨ ᱱᱚᱣᱟ ᱢᱩᱱᱜᱟᱹ ᱠᱷᱟᱰᱟ ᱢᱟ 5 ᱴᱟᱠᱟ ᱠᱟᱛᱮ᱾ ᱟᱨ ᱚᱥᱱᱤ ᱵᱚᱭᱦᱟᱧ ᱧᱟᱢ ᱠᱮᱫᱟ, ᱱᱚᱰᱮ ᱞᱩᱜᱽᱲᱤ ᱫᱚᱠᱟᱱᱮ ᱟᱹᱜᱩ ᱟᱠᱟᱫᱼᱟ ᱟᱨ ᱡᱚᱦᱟᱨᱟᱹᱧ ᱠᱟᱱᱟ᱾ ᱟᱨ ᱫᱟᱜ ᱯᱟᱠ ᱨᱮ ᱪᱮᱫ ᱞᱮᱠᱟ ᱵᱮᱯᱟᱨ ᱪᱟᱹᱞᱩ ᱟᱠᱟᱱᱟ? ᱢᱮᱱᱮᱫᱼᱟ, ᱦᱳᱭ, ᱤᱱᱠᱟᱹ ᱱᱟᱯᱟᱭ ᱵᱟᱲᱟ ᱜᱮ ᱪᱟᱹᱞᱩ ᱟᱠᱟᱱᱟ᱾ ᱟᱨ ᱫᱟᱜ ᱠᱷᱟᱹᱛᱤᱨ ᱛᱮ ᱩᱱᱟᱹᱝ ᱵᱟᱠᱚ ᱦᱤᱡᱩᱜ ᱠᱟᱱᱟ ᱜᱚᱨᱟ ᱠᱚ᱾ ᱱᱚᱜᱼᱚ ᱱᱚᱱᱛᱮ ᱨᱮ ᱠᱩᱲᱤ ᱜᱤᱫᱽᱨᱟᱹ ᱞᱟᱹᱜᱤᱫ ᱥᱚᱡᱽ ᱥᱟᱯᱟᱵ ᱠᱚ, ᱞᱩᱜᱽᱲᱤ ᱫᱚᱠᱟᱱ ᱠᱚ ᱢᱮᱱᱟᱜ ᱟᱹᱱᱤᱡ᱾ ᱱᱚᱜᱼᱚ ᱱᱚᱝᱠᱟᱛᱮ ᱱᱚᱜᱼᱚᱭ ᱡᱩᱛᱟᱹ ᱫᱚᱠᱟᱱ ᱦᱚᱸ ᱢᱮᱱᱟᱜ ᱟᱹᱱᱤᱡ, ᱡᱩᱛᱟᱹ, ᱪᱚᱯᱚᱞ, ᱪᱟᱹᱴᱠᱤ᱾ ᱱᱚᱜᱼᱚ ᱱᱚᱝᱠᱟᱛᱮ ᱞᱟᱹᱰᱩ ᱫᱚᱠᱟᱱ᱾ ᱱᱚᱣᱟ ᱫᱚ ᱦᱩᱭᱩᱜ ᱠᱟᱱᱟ ᱟᱞᱮ ᱫᱤᱥᱚᱢ ᱨᱮᱱᱟᱜ ᱥᱟᱫᱮ ᱟᱹᱛᱩ ᱦᱟᱴ᱾ ᱟᱨ ᱱᱚᱰᱮ ᱱᱤᱛᱚᱜ ᱥᱤᱡᱤᱱ ᱪᱟᱹᱞᱩ ᱟᱠᱟᱱᱟ, ᱡᱚᱛᱚ ᱞᱮᱠᱟᱱ ᱟᱲᱟᱜ ᱥᱟᱠᱟᱢ, ᱡᱚ ᱯᱟᱠᱚᱲ ᱠᱚ, ᱱᱟᱣᱟ ᱱᱟᱣᱟᱱᱟᱜ ᱟᱹᱛᱩ ᱫᱤᱥᱚᱢ ᱨᱮᱱᱟᱜ, ᱵᱩᱨᱩ ᱨᱮᱱᱟᱜ ᱡᱚᱛᱚᱱᱟᱜ ᱜᱮ ᱧᱟᱢᱚᱜ ᱠᱟᱱᱟ᱾ ᱤᱧ ᱫᱮᱠᱷᱟᱣ ᱟᱯᱮ ᱠᱟᱱᱟ᱾ ᱱᱩᱭ ᱛᱚᱨᱟ ᱢᱟᱢᱚ ᱥᱟᱞᱟᱜ ᱞᱤᱧ ᱧᱟᱯᱟᱢ ᱮᱱᱟ᱾ ᱢᱟᱢᱚ ᱦᱟᱴᱮ ᱦᱮᱡ ᱟᱠᱟᱱᱟ᱾ ᱢᱟᱢᱚ ᱠᱟᱱ ᱛᱟᱹᱞᱤᱧᱟ᱾ ᱟᱨ ᱪᱮᱫ ᱞᱮᱠᱟ ᱟᱫᱚ? ᱪᱚᱞᱚ ᱚᱱᱛᱮ ᱠᱤᱨᱤᱧ ᱵᱟᱲᱟ, ᱠᱤᱨᱤᱧ ᱵᱟᱲᱟ᱾ ᱵᱮᱥ ᱵᱟᱲᱟ ᱜᱮ, ᱵᱮᱥ ᱵᱟᱲᱟ ᱜᱮ᱾ ᱦᱚᱸ᱾ ᱪᱮᱫ ᱞᱮᱠᱟ ᱥᱟᱦᱟᱨ ᱵᱷᱟᱜᱽ? ᱟᱨ ᱱᱚᱰᱮ ᱥᱟᱦᱟᱨ ᱠᱚ ᱟᱹᱜᱩ ᱠᱟᱜᱼᱟ, 20 ᱴᱟᱠᱟ ᱵᱷᱟᱜᱽ, ᱠᱚᱦᱚᱸᱰᱟ ᱵᱟᱦᱟ᱾ ᱟᱨ ᱱᱚᱜᱼᱚ ᱱᱚᱰᱮ ᱫᱚ ᱜᱟᱹᱨᱩᱱᱰᱤ ᱟᱲᱟᱜ, ᱱᱮᱣᱴᱤᱭᱟ ᱥᱟᱜᱚ, ᱟᱨ ᱚᱱᱟ ᱫᱚ ᱜᱩᱥᱤ ᱟᱲᱟᱜ ᱠᱟᱱᱟ, ᱟᱹᱰᱤ ᱪᱚᱨᱚᱠ ᱥᱤᱵᱤᱞ ᱟᱹᱱᱤᱡ᱾ ᱟᱨ ᱱᱚᱰᱮ ᱯᱷᱩᱴᱠᱩᱲᱤ 10 ᱴᱟᱠᱟ ᱵᱷᱟᱜᱽ ᱠᱚ ᱫᱚᱦᱚ ᱠᱟᱜᱼᱟ ᱠᱚ᱾ ᱱᱚᱜᱼᱚᱭ ᱵᱟᱨ ᱵᱷᱟᱜᱽ ᱜᱮ ᱢᱮᱱᱟᱜ ᱟᱹᱱᱤᱡ᱾ ᱟᱨ ᱱᱚᱣᱟ ᱢᱟ ᱠᱟᱹᱣᱨᱟᱹ ᱟᱲᱟᱜ ᱠᱟᱱᱟ, ᱴᱷᱤᱠᱟᱹᱧ ᱡᱚᱡᱚ ᱟᱹᱱᱤᱡ᱾ ᱩᱱᱠᱩ ᱵᱤᱞᱟᱹᱛ ᱫᱤᱥᱚᱢ ᱜᱚᱸᱜᱷᱟ, 40 ᱴᱟᱠᱟ ᱠᱤᱞᱳ᱾ ᱱᱚᱣᱟ ᱫᱷᱟᱨᱮ ᱫᱚ ᱥᱟᱹᱨᱩ᱾ ᱡᱚᱱᱚᱲᱟ, ᱟᱨ ᱡᱚᱱᱚᱲᱟ ᱦᱚᱸ ᱱᱚᱰᱮ 40 ᱴᱟᱠᱟ ᱠᱤᱞᱳ᱾ ᱟᱨ ᱱᱚᱣᱟ ᱫᱚ ᱦᱩᱭᱩᱜ ᱠᱟᱱᱟ ᱫᱮᱥᱤ ᱢᱟᱫ ᱟᱨ ᱱᱚᱰᱤᱭᱟᱹ ᱰᱟᱹᱨ ᱨᱮᱱᱟᱜ ᱡᱚᱱᱚᱜ, 60 ᱴᱟᱠᱟ ᱠᱚ ᱫᱟᱢᱟᱜ ᱠᱟᱱᱟ᱾ ᱟᱹᱰᱤ ᱪᱚᱨᱚᱠ ᱥᱴᱤᱞ ᱛᱮᱠᱚ ᱰᱟᱸᱰᱚᱢ ᱟᱠᱟᱫᱼᱟ᱾ ᱟᱨ ᱱᱚᱰᱮ ᱫᱚ ᱦᱟᱹᱠᱩ, ᱟᱨ 200 ᱴᱟᱠᱟ ᱠᱤᱞᱳ ᱦᱟᱹᱠᱩ, ᱨᱚ ᱢᱟ ᱜᱚᱴᱟ ᱜᱮ ᱰᱷᱟᱱ ᱰᱷᱟᱱ᱾ ᱟᱨ ᱱᱚᱰᱮ ᱫᱚ ᱠᱟᱴᱠᱚᱢ ᱢᱮᱱᱟᱜ ᱠᱚᱣᱟ, 120 ᱴᱟᱠᱟ ᱠᱤᱞᱳ ᱠᱚ ᱞᱟᱹᱭᱮᱜᱼᱟ᱾ ᱟᱨ ᱡᱤᱞ ᱢᱟ 220 ᱴᱟᱠᱟ ᱪᱟᱹᱞᱩ ᱟᱠᱟᱱᱟ ᱱᱚᱱᱛᱮ ᱢᱟ᱾ ᱟᱯᱮ ᱥᱮᱫ ᱪᱮᱫ ᱞᱮᱠᱟ ᱠᱤᱞᱳ? ᱵᱟᱹᱧ ᱵᱟᱲᱟᱭᱟ᱾ ᱟᱨ ᱱᱚᱰᱮ ᱫᱚ ᱠᱷᱩᱪᱨᱟᱹ ᱦᱟᱹᱠᱩ, ᱤᱪᱟᱹᱜ ᱠᱚ ᱢᱮᱱᱟᱜ ᱠᱚᱣᱟ, ᱰᱟᱹᱲᱠᱟᱹᱜ ᱠᱚ, ᱯᱩᱴᱷᱤ ᱠᱚ, 120 ᱴᱟᱠᱟ ᱠᱟᱛᱮᱫ᱾ ᱟᱨ ᱦᱟᱹᱱᱠᱩ ᱫᱚ 10 ᱴᱟᱠᱟ᱾ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱥᱟᱱᱟᱢ ᱠᱚ thank you.